ᱜᱟᱛᱮ ᱠᱚ, ᱛᱮᱦᱮᱧ ᱤᱧᱟᱹᱜ ᱤᱭᱩᱴᱩᱵᱽ ᱠᱷᱚᱱ ᱯᱳᱭᱞᱳ ᱤᱱᱠᱟᱢ ᱦᱮᱡ ᱮᱱᱟ᱾ ᱚᱱᱟᱛᱮ ᱥᱮᱛᱟᱜ ᱥᱮᱛᱟᱜ ᱨᱮᱰᱤ ᱠᱟᱛᱮ ᱤᱧᱤᱧ ᱥᱮᱱᱚᱜᱼᱟ ᱵᱮᱝᱠ, ᱡᱟᱦᱟᱸ ᱫᱚ ᱟᱞᱮ ᱢᱟᱨᱠᱮᱴ ᱨᱮ ᱢᱮᱱᱟᱜ ᱟᱠᱟᱫᱟ᱾ ᱟᱨ ᱛᱤᱥ ᱦᱚᱸ ᱵᱟᱵᱚᱱ ᱵᱷᱟᱹᱵᱤ ᱞᱮᱫᱟ ᱡᱮ ᱢᱤᱰᱤᱞ ᱠᱞᱟᱥ ᱚᱲᱟᱜ ᱨᱤᱱᱤᱡ ᱜᱤᱫᱽᱨᱟᱹ ᱱᱩᱱ ᱢᱟᱨᱟᱝ ᱢᱤᱫᱴᱟᱝ ᱠᱟᱹᱢᱤ ᱫᱟᱲᱮᱭᱟᱜᱼᱟ᱾ ᱟᱨ ᱛᱮᱦᱮᱧ ᱫᱚ ᱛᱤᱱᱟᱹᱜ ᱨᱟᱹᱥᱠᱟᱹ ᱨᱮ ᱢᱮᱱᱟᱜ ᱟᱠᱟᱫᱤᱧᱟ, ᱞᱟᱹᱭᱛᱮ ᱵᱟᱝ ᱤᱧ ᱵᱩᱡᱷᱟᱹᱣ ᱫᱟᱲᱮᱭᱟᱜᱼᱟ᱾ ᱟᱨ ᱜᱟᱛᱮ ᱠᱚ, ᱱᱤᱛᱚᱜ ᱫᱚ ᱯᱳᱭᱞᱳᱧ ᱥᱮᱱᱚᱜᱼᱟ ᱵᱮᱝᱠ, ᱚᱱᱟ ᱛᱟᱭᱱᱚᱢ ᱤᱧ ᱥᱮᱱᱚᱜᱼᱟ ᱠᱚᱢᱯᱤᱭᱩᱴᱟᱨ ᱠᱞᱟᱥ᱾ ᱟᱨ ᱛᱮᱦᱮᱧ ᱫᱚ ᱨᱤᱢᱤᱞᱮ ᱨᱟᱠᱟᱵ ᱠᱟᱫᱟ ᱟᱨ ᱪᱷᱟᱛᱟ ᱦᱚᱸ ᱵᱟᱝ ᱤᱧ ᱟᱹᱜᱩ ᱛᱚᱨᱟ ᱟᱠᱟᱫᱟ᱾ ᱪᱮᱫ ᱡᱮ ᱦᱩᱭᱩᱜᱼᱟ ᱚᱠᱚᱭ ᱵᱟᱲᱟᱭᱟ᱾ ᱟᱨ ᱜᱟᱛᱮ ᱠᱚ, ᱦᱚᱞᱟ ᱠᱷᱚᱱ ᱟᱞᱮ ᱥᱮᱫ ᱮ ᱫᱟᱜ ᱮᱫᱟ᱾ ᱟᱨ ᱱᱤᱛᱚᱜ ᱫᱚᱧ ᱦᱮᱡ ᱮᱱᱟ ᱤᱠᱳ ᱵᱮᱝᱠ᱾ ᱵᱮᱝᱠ ᱠᱷᱚᱱ ᱯᱚᱭᱥᱟ ᱨᱟᱠᱟᱵ ᱠᱟᱛᱮ ᱤᱧᱤᱧ ᱥᱮᱱᱚᱜᱼᱟ ᱠᱚᱢᱯᱤᱭᱩᱴᱟᱨ ᱠᱞᱟᱥ᱾ ᱠᱚᱢᱯᱤᱭᱩᱴᱟᱨ ᱥᱮᱱᱴᱟᱨ ᱫᱚ ᱥᱮᱠᱮᱱᱰ ᱯᱷᱞᱳᱨ ᱨᱮ᱾ ᱟᱨ ᱜᱟᱛᱮ ᱠᱚ, ᱠᱚᱢᱯᱤᱭᱩᱴᱟᱨ ᱠᱞᱟᱥ ᱨᱮ ᱵᱚᱞᱚ ᱠᱟᱛᱮᱧ ᱧᱮᱞ ᱮᱫᱟ ᱱᱩᱭ ᱠᱚ ᱪᱤᱠᱟᱹᱭ ᱠᱟᱱᱟ᱾ ᱠᱞᱟᱥ ᱠᱚ ᱠᱚᱨᱟᱣ ᱠᱟᱛᱮ ᱤᱧᱤᱧ ᱥᱮᱱ ᱮᱱᱟ ᱞᱟᱹᱰᱩ ᱫᱚᱠᱟᱱ, ᱪᱮᱫᱟᱜ ᱥᱮ ᱚᱲᱟᱜ ᱦᱚᱲ ᱞᱟᱹᱜᱤᱫ ᱞᱟᱹᱰᱩ ᱦᱟᱛᱟᱣ ᱦᱩᱭᱩᱜ ᱛᱤᱧᱟᱹ, ᱛᱮᱦᱮᱧ ᱫᱚ ᱯᱷᱟᱥᱴ ᱯᱮᱢᱮᱱᱴ ᱦᱮᱡ ᱟᱠᱟᱱᱟ᱾ ᱞᱟᱹᱰᱩ ᱠᱚ ᱦᱟᱛᱟᱣ ᱵᱟᱲᱟ ᱠᱟᱛᱮ ᱤᱧᱤᱧ ᱥᱮᱱ ᱮᱱᱟ ᱚᱲᱟᱜ᱾ ᱚᱲᱟᱜ ᱨᱮ ᱪᱟᱞᱟᱣ ᱠᱟᱛᱮ ᱢᱟ ᱠᱚ ᱯᱚᱭᱥᱟᱧ ᱮᱢᱟ ᱫᱮᱭᱟ᱾ ᱟᱨ ᱜᱟᱛᱮ ᱠᱚ, ᱢᱚᱱᱮ ᱨᱮ ᱛᱤᱱᱟᱹᱜ ᱠᱷᱩᱥᱤ ᱵᱩᱡᱷᱟᱹᱜᱼᱟ ᱡᱚᱠᱷᱚᱱ ᱱᱤᱡᱮ ᱤᱱᱠᱟᱢ ᱠᱟᱛᱮ ᱚᱲᱟᱜ ᱦᱚᱲ ᱯᱚᱭᱥᱟᱢ ᱮᱢᱟ ᱠᱚᱣᱟ᱾ ᱟᱨ ᱜᱟᱛᱮ ᱠᱚ, ᱟᱯᱮ ᱴᱷᱮᱱ ᱢᱤᱫᱴᱟᱝ ᱜᱤᱧ ᱱᱮᱦᱚᱨᱚᱜᱼᱟ, ᱱᱚᱝᱠᱟ ᱜᱮ ᱥᱟᱯᱳᱨᱴ ᱤᱫᱤᱧ ᱯᱮ᱾ ᱚᱱᱟ ᱛᱟᱭᱱᱚᱢ ᱟᱞᱮ ᱵᱷᱟᱭ ᱛᱟᱹᱞᱤᱧ ᱞᱤᱧ ᱦᱮᱡ ᱮᱱᱟ ᱦᱳᱲᱳ ᱵᱟᱲᱜᱮ ᱧᱮᱞ, ᱪᱮᱫᱟᱜ ᱥᱮ ᱟᱞᱮᱭᱟᱜ ᱦᱳᱲᱳ ᱵᱤᱞᱤ ᱟᱠᱟᱱᱟ᱾ ᱟᱨ ᱜᱟᱛᱮ ᱠᱚ, ᱤᱧ ᱫᱚ ᱮᱯᱷᱤᱞᱤᱭᱮᱴ ᱢᱟᱨᱠᱮᱴᱤᱝ ᱤᱧ ᱪᱟᱹᱞᱩᱭ ᱜᱮᱭᱟ, ᱚᱸᱰᱮ ᱠᱷᱚᱱ ᱜᱮ ᱱᱚᱣᱟ ᱤᱱᱠᱟᱢ ᱫᱚ ᱦᱮᱡ ᱟᱠᱟᱱᱟ, ᱤᱭᱩᱴᱩᱵᱽ ᱠᱷᱚᱱ ᱫᱚ ᱵᱟᱝ᱾ ᱟᱨ ᱟᱯᱮ ᱥᱟᱯᱳᱨᱴ ᱤᱧ ᱯᱮ, ᱡᱮᱢᱚᱱ ᱤᱭᱩᱴᱩᱵᱽ ᱠᱷᱚᱱᱟᱜ ᱦᱚᱸ ᱦᱮᱡ ᱫᱟᱲᱮᱭᱟᱜ ᱢᱟ᱾